ᱟᱨ ᱱᱚᱜᱼᱚ ᱱᱟ ᱥᱮᱨᱮᱧ, ᱱᱚᱜᱼᱚᱭ ᱱᱚᱣᱟ ᱥᱮᱨᱮᱧ ᱛᱮ ᱤᱧ ᱯᱟᱲᱦᱟᱜᱼᱟ᱾ ᱞᱮᱞᱮ ᱜᱮᱡ ᱡᱟᱞᱟ᱾ ᱟᱨ ᱛᱮᱦᱮᱧ ᱥᱮᱛᱟᱜ ᱥᱮᱛᱟᱜ ᱨᱮ ᱛᱤᱱᱟᱹᱜ ᱪᱮᱦᱨᱟ ᱪᱟᱸᱫᱚ ᱨᱟᱠᱟᱵ ᱟᱠᱟᱱᱟ᱾ ᱟᱨ ᱞᱟᱹᱭᱟᱠᱚ ᱠᱤ ᱱᱚᱝᱠᱟ ᱟᱨᱟᱜ ᱜᱮ ᱪᱟᱸᱫᱚ ᱨᱟᱠᱟᱵᱚᱜ ᱠᱷᱟᱱ ᱫᱚᱭ, ᱮᱱᱠᱷᱟᱱ ᱫᱚ ᱫᱟᱜ ᱵᱟᱝ, ᱱᱤᱛᱚᱜ ᱫᱚ ᱵᱟᱭ ᱫᱟᱜᱟ᱾ ᱩᱱᱠᱩ ᱪᱮᱬᱮ ᱠᱚ ᱛᱤᱱᱟᱹᱜ ᱩᱰᱟᱹᱣ ᱵᱟᱲᱟ ᱠᱟᱱᱟ ᱠᱚ᱾ ᱟᱨ ᱥᱮᱛᱟᱜ ᱥᱮᱛᱟᱜ ᱨᱮ ᱱᱚᱰᱮ ᱪᱮᱬᱮ ᱠᱚ ᱟᱹᱰᱤ ᱥᱚᱠᱛᱚ ᱩᱰᱟᱹᱜ ᱟᱠᱚ᱾ ᱪᱟᱸᱫᱚ ᱟᱹᱣᱨᱤ ᱨᱟᱠᱟᱵ, ᱟᱫᱚ ᱪᱟᱸᱫᱚ ᱨᱟᱠᱟᱵ ᱯᱚᱨᱮ ᱱᱩᱠᱩ ᱩᱰᱟᱹᱣ ᱵᱟᱲᱟᱜ ᱟᱠᱚ ᱜᱚᱴᱟ ᱜᱮ, ᱦᱮᱸ ᱥᱮ᱾ ᱱᱩᱠᱩ ᱧᱮᱞ, ᱟᱨ ᱱᱚᱜᱼᱚ ᱱᱚᱣᱟ ᱢᱚᱱᱫᱤᱨ ᱢᱮᱱᱟᱜᱼᱟ, ᱱᱚᱣᱟ ᱡᱟᱦᱟᱸ ᱢᱚᱱᱫᱤᱨ ᱧᱮᱞᱚᱜ ᱠᱟᱱᱟ, ᱦᱮᱸ ᱥᱮ, ᱱᱚᱜᱼᱚᱭ ᱛᱟᱹᱨᱤ ᱢᱚᱱᱫᱤᱨ ᱧᱮᱞᱚᱜ ᱠᱟᱱ ᱥᱮ᱾ ᱥᱮᱛᱟᱜ ᱥᱮᱛᱟᱜ ᱨᱮ ᱫᱚ ᱢᱚᱱᱫᱤᱨ ᱠᱚᱨᱮ ᱫᱚᱢᱮ ᱵᱷᱤᱲᱚᱜᱼᱟ᱾ ᱱᱚᱰᱮ ᱫᱚ ᱵᱟᱠᱚ ᱥᱮᱨᱮᱧ ᱵᱟᱠᱚ ᱪᱟᱹᱞᱩᱭᱟ, ᱮᱴᱟᱜ ᱢᱚᱱᱫᱤᱨ ᱢᱮᱱᱟᱜᱼᱟ ᱥᱮ, ᱚᱱᱛᱮ ᱨᱮ ᱫᱚᱢᱮ ᱥᱮᱨᱮᱧ ᱠᱚᱠᱚ ᱪᱟᱹᱞᱩᱭᱟ᱾ ᱮᱱᱠᱷᱟᱱ ᱚᱱᱟ ᱫᱚ ᱥᱮᱛᱟᱜ ᱥᱮᱛᱟᱜ ᱯᱟᱞᱮ ᱱᱤᱛᱚᱜ ᱥᱮᱨᱮᱧ ᱟᱸᱡᱚᱢᱚᱜ ᱠᱟᱱᱟ᱾ ᱧᱮᱞ ᱯᱮ, ᱱᱩᱠᱩ ᱪᱮᱬᱮ ᱠᱚ ᱪᱮᱫ ᱞᱮᱠᱟ ᱩᱰᱟᱹᱜ ᱠᱟᱱᱟ ᱠᱚ, ᱱᱩᱠᱩ ᱛᱟᱹᱨᱤᱡ ᱥᱮ ᱱᱩᱠᱩ ᱛᱟᱹᱨᱤᱡ ᱜᱚᱴᱟ ᱪᱮᱬᱮ ᱠᱚ᱾ ᱱᱮᱛᱟᱨᱤᱡ ᱱᱚᱜᱼᱚᱭ ᱪᱤᱞᱤ ᱠᱚᱜ ᱠᱟᱱᱟᱭ ᱱᱩᱭ ᱫᱚ, ᱱᱩᱭ ᱫᱚ ᱩᱰᱟᱹᱣ ᱵᱟᱲᱟᱭ ᱠᱟᱱᱟᱭ᱾ ᱟᱨ ᱥᱮᱛᱟᱜ ᱥᱮᱛᱟᱜ ᱨᱮ ᱟᱹᱰᱤ ᱪᱮᱦᱨᱟ ᱵᱩᱡᱷᱟᱹᱜᱼᱟ᱾ ᱧᱮᱞ ᱯᱮ ᱱᱚᱛᱮᱱᱟᱜ ᱵᱷᱤᱭᱩ, ᱛᱤᱱᱟᱹᱜ ᱪᱮᱦᱨᱟ ᱧᱮᱞᱚᱜ ᱠᱟᱱᱟ᱾ ᱱᱚᱜᱼᱚᱭ ᱪᱟᱸᱫᱚ ᱧᱮᱞᱮ ᱠᱟᱱᱟ ᱯᱮ, ᱟᱨᱟᱜ ᱜᱮ ᱨᱟᱠᱟᱵ ᱟᱠᱟᱱᱟᱭ᱾ ᱟᱨ ᱱᱤᱛᱚᱜ ᱫᱚ ᱯᱟᱞᱮ ᱱᱟᱦᱟᱜ ᱫᱟᱜ ᱫᱚ ᱠᱚᱢ ᱤᱫᱤᱭᱟ, ᱦᱮᱸ ᱥᱮ᱾ ᱟᱹᱰᱤ ᱪᱮᱦᱨᱟ ᱧᱮᱞᱚᱜ ᱠᱟᱱᱟ᱾ ᱯᱷᱩᱞ ᱮᱠᱫᱚᱢ ᱜᱳᱞ ᱜᱳᱞ ᱜᱮ ᱨᱟᱠᱟᱵ ᱟᱠᱟᱱᱟᱭ᱾ ᱟᱨ ᱱᱚᱜᱼᱚᱭ ᱪᱮᱬᱮ ᱠᱚ ᱛᱤᱱᱟᱹᱜ ᱥᱩᱛᱟᱹ ᱩᱰᱟᱹᱣ ᱵᱟᱲᱟᱭ ᱠᱟᱱᱟ ᱠᱚ᱾ ᱟᱨ ᱱᱩᱜᱼᱩᱭ ᱛᱟᱹᱨᱤᱡ ᱱᱩᱭ ᱪᱤᱞᱤ ᱠᱚ ᱢᱮ, ᱢᱟᱲᱟᱝ ᱵᱞᱚᱜ ᱨᱮᱯᱮ ᱧᱮᱞ ᱟᱠᱟᱫ ᱩᱱᱤ ᱪᱮᱬᱮ᱾ ᱱᱩᱭ ᱢᱤᱫᱴᱤᱡ, ᱱᱩᱭ ᱢᱤᱫᱴᱤᱡ, ᱟᱨ ᱮᱠᱴᱩ ᱱᱩᱭ ᱛᱟᱹᱨᱤᱡ ᱪᱮᱫ ᱞᱮᱠᱟ ᱩᱰᱟᱹᱣ ᱵᱟᱲᱟᱭ ᱠᱟᱱᱟ ᱠᱤᱱ ᱱᱩᱠᱤᱱ᱾ ᱟᱨ ᱱᱚᱰᱮ ᱴᱤᱡ ᱴᱚᱲᱚᱜ ᱮ ᱨᱟᱜᱮᱜᱼᱟ, ᱱᱤᱛᱚᱜ ᱪᱮᱛᱟᱱ ᱧᱟᱢ ᱟᱠᱟᱱ ᱱᱩᱭ ᱛᱟᱹᱨᱤᱡ ᱩᱱᱤ᱾ ᱱᱩᱭ ᱛᱟᱹᱨᱤᱡ ᱴᱤᱡ ᱴᱚᱲᱚᱜ ᱧᱟᱢ ᱟᱠᱟᱫᱮᱭᱟ, ᱱᱩᱭ ᱛᱟᱹᱨᱤᱡ ᱴᱤᱡ ᱴᱚᱲᱚᱜ ᱮ ᱨᱟᱜᱮᱜᱼᱟ ᱱᱚᱰᱮ᱾ ᱨᱟᱜᱮᱜᱼᱟᱭ ᱴᱤᱡ ᱴᱚᱲᱚᱜ᱾ ᱮᱠᱞᱟ ᱜᱮ ᱢᱮᱱᱟᱭᱟ, ᱚᱱᱟ ᱞᱮ ᱩᱱᱤ ᱩᱰᱟᱹᱣ ᱮᱱᱟᱭ᱾ ᱟᱨ ᱱᱩᱜᱼᱩᱭ ᱛᱟᱹᱨᱤ ᱩᱱᱤ ᱢᱟᱲᱟᱝ ᱵᱞᱚᱜ ᱨᱮᱯᱮ ᱧᱮᱞ ᱟᱠᱟᱫ ᱪᱮᱫ ᱞᱮᱠᱟ ᱩᱰᱟᱹᱜ ᱠᱟᱱᱟᱭ ᱩᱱᱤ ᱪᱮᱬᱮ, ᱩᱱᱤ ᱠᱚᱜ ᱠᱷᱚᱡᱟᱜ ᱟᱨᱚ ᱥᱮᱬᱟᱭᱤᱡ ᱠᱟᱱᱟᱭ᱾ ᱱᱩᱭ ᱛᱟᱹᱨᱤ ᱪᱟᱨᱚ ᱫᱷᱟᱨᱮ ᱩᱰᱟᱹᱜ ᱠᱟᱱᱟᱭ ᱩᱱᱤ᱾ ᱩᱰᱟᱹᱣ ᱩᱰᱟᱹᱣ ᱛᱮ ᱱᱩᱜᱼᱩᱭ ᱮᱠᱫᱚᱢ ᱯᱩᱨᱟᱹ ᱪᱟᱨᱚ ᱫᱷᱟᱨ ᱩᱰᱟᱹᱜ ᱠᱟᱱᱟᱭ ᱱᱩᱭ ᱛᱟᱹᱨᱤᱡ᱾ ᱟᱨ ᱱᱚᱰᱮ ᱫᱚ ᱠᱤᱥᱱᱤ ᱠᱚᱠᱚ ᱫᱩᱲᱩᱵ ᱟᱠᱟᱱ, ᱱᱩᱠᱩ ᱛᱟᱹᱨᱤᱡ ᱧᱮᱞᱮᱫ ᱠᱚᱣᱟ ᱯᱮ, ᱱᱩᱠᱩ ᱱᱚᱣᱟ ᱚᱲᱟᱜ ᱨᱮᱫᱚ ᱠᱚ ᱫᱩᱲᱩᱵ ᱟᱠᱟᱱ ᱠᱤᱥᱱᱤ ᱠᱚ ᱟᱹᱰᱤ ᱥᱚᱠᱛᱚ᱾ ᱟᱨ ᱤᱧ ᱱᱤᱛᱚᱜ ᱥᱮᱛᱟᱜᱟᱜ ᱤᱥᱤᱱ ᱵᱟᱥᱟᱝ ᱠᱚᱫᱚ ᱡᱚᱛᱚᱱᱟᱜ ᱠᱟᱹᱢᱤ ᱠᱮᱫ, ᱡᱟᱦᱟᱸ ᱛᱤᱱᱟᱹᱜ ᱥᱮᱛᱟᱜ ᱠᱟᱹᱢᱤ ᱠᱚ ᱛᱟᱦᱮᱸ ᱠᱟᱱᱟ᱾ ᱛᱚ ᱱᱤᱛᱚᱜ ᱤᱧ 10 ᱵᱟᱡᱮ ᱠᱷᱚᱡᱟᱜ ᱠᱤᱪᱷᱩ ᱜᱟᱱ ᱵᱞᱚᱜ ᱤᱧ, ᱮᱱᱟᱝ ᱦᱚᱸ ᱵᱞᱚᱜ ᱠᱚᱨᱟᱣ ᱞᱮᱫ ᱜᱤᱭᱟᱹᱧ, ᱛᱚ ᱱᱤᱛᱚᱜ ᱟᱨ 10 ᱵᱟᱡᱮ ᱠᱷᱚᱡ ᱠᱤᱪᱷᱩ ᱵᱞᱚᱜ ᱤᱧ ᱠᱚᱨᱟᱣᱮᱫᱼᱟ᱾ ᱛᱚ ᱱᱚᱜᱼᱚᱭ ᱛᱟᱹᱨᱤ ᱱᱤᱛᱚᱜ ᱢᱟ ᱯᱟᱨᱟᱵᱽ ᱠᱚ ᱥᱮᱴᱮᱨᱚᱜ ᱠᱟᱱᱟ, ᱦᱮᱸ ᱥᱮ? ᱛᱚ ᱩᱱᱟᱹᱜ ᱢᱟᱨᱟᱝ ᱯᱟᱨᱟᱵᱽ, ᱦᱟᱹᱛᱤ ᱞᱮᱠᱟᱱ ᱯᱟᱨᱟᱵᱽ ᱢᱮᱱᱟ ᱠᱚ, ᱦᱮᱸ ᱥᱮ? ᱛᱚ ᱚᱱᱟ ᱤᱭᱟᱹ ᱛᱮ ᱠᱟᱹᱴᱤᱡ ᱱᱚᱣᱟ ᱥᱟᱯᱷ ᱥᱟᱯᱷᱟᱭ ᱠᱚ ᱦᱩᱭᱩᱜ ᱠᱟᱱᱟ, ᱦᱮᱸ ᱥᱮ? ᱟᱨ ᱛᱚᱵᱮ ᱠᱷᱟᱱ ᱱᱤᱛᱚᱜ ᱤᱧ ᱥᱟᱯᱷ ᱥᱟᱯᱷᱟᱭ ᱧᱚᱜᱟ ᱟᱨ ᱩᱥᱠᱮ ᱵᱟᱫᱽ ᱪᱮᱫ, ᱴᱟᱭᱤᱢ ᱦᱩᱭ ᱤᱫᱤᱜ ᱠᱟᱱᱟ ᱱᱤᱛᱚᱜ᱾ ᱛᱚ ᱟᱨ ᱩᱥᱠᱮ ᱵᱟᱫᱽ ᱱᱚᱣᱟ ᱠᱚ ᱥᱟᱯᱷᱟᱭ ᱯᱚᱨᱮ ᱱᱤᱛᱚᱜ ᱚᱱᱟ ᱫᱚ ᱥᱟᱯᱷᱟᱭ ᱠᱚᱢᱯᱞᱤᱴ ᱦᱩᱭ ᱡᱟᱦᱟᱱᱚᱜ ᱠᱟᱱᱟ ᱛᱤᱧ᱾ ᱛᱚ ᱟᱨ ᱩᱥᱠᱮ ᱵᱟᱫᱽ ᱱᱟᱦᱟᱜ ᱤᱧ ᱱᱤᱛᱚᱜ ᱩᱥᱠᱮ ᱵᱟᱫᱽ ᱩᱢᱩᱜ ᱟᱹᱧ ᱟᱨ ᱠᱤᱪᱷᱩ ᱞᱩᱜᱽᱲᱤ ᱠᱚ ᱛᱮᱦᱮᱧ ᱫᱚ, ᱛᱮᱦᱮᱧ ᱠᱷᱚᱱᱟᱜ ᱥᱴᱟᱨᱴ ᱤᱧ ᱥᱟᱯᱷᱟ ᱨᱮᱱᱟᱜ ᱠᱟᱹᱴᱤᱡ ᱠᱟᱹᱴᱤᱡ ᱛᱮ᱾ ᱟᱨ ᱦᱮᱸ ᱥᱮ, ᱛᱚᱵᱮ ᱠᱷᱟᱱ ᱴᱷᱤᱠ ᱜᱮᱭᱟ, ᱱᱤᱛᱚᱜ ᱠᱟᱹᱢᱤ ᱵᱟᱲᱟ ᱞᱟᱹᱜᱤᱫ ᱟᱨᱦᱚᱸ ᱯᱚᱨᱮ ᱛᱮ ᱧᱟᱯᱟᱢ ᱦᱩᱭᱩᱜᱼᱟ᱾ ᱞᱩᱜᱽᱲᱤ ᱥᱟᱯᱷᱟ ᱥᱟᱯᱷᱟ ᱛᱮ ᱟᱹᱰᱤ ᱡᱳᱨ ᱞᱟᱸᱜᱟᱭᱮᱱᱟᱹᱧ᱾ ᱟᱨ ᱱᱤᱛᱚᱜ ᱦᱚᱸ ᱩᱢ ᱫᱚ ᱟᱹᱣᱨᱤᱧ ᱩᱢᱩᱜᱼᱟ, ᱥᱤᱨᱯ ᱞᱩᱜᱽᱲᱤ ᱜᱤᱧ ᱥᱟᱯᱷᱟ ᱟᱠᱟᱫᱼᱟ, ᱦᱮᱸ ᱥᱮ᱾ ᱟᱨ ᱛᱚᱵᱮ ᱱᱤᱛᱚᱜ ᱞᱩᱜᱽᱲᱤ ᱠᱚᱧ ᱛᱟᱥᱮ ᱞᱮᱜᱮ ᱟᱨ ᱛᱟᱥᱮ ᱞᱮᱜᱮ ᱞᱩᱜᱽᱲᱤ ᱠᱚ ᱛᱤᱧ᱾ ᱟᱨ ᱛᱮᱦᱮᱧ ᱫᱚ ᱤᱧ ᱵᱮᱰᱥᱤᱴ ᱠᱚᱧ ᱥᱟᱯᱷᱟ ᱟᱠᱟᱫᱼᱟ ᱱᱚᱜᱼᱚᱭ ᱛᱮ᱾ ᱠᱟᱹᱴᱤᱡ ᱠᱟᱹᱴᱤᱡ ᱛᱮ ᱥᱟᱯᱷᱟ ᱦᱩᱭᱩᱜ ᱠᱟᱱᱟ, ᱪᱤᱠᱟᱹᱛᱮ ᱱᱤᱛᱚᱜ ᱯᱟᱨᱟᱵᱽ ᱠᱚ ᱥᱮᱴᱮᱨᱚᱜ ᱠᱟᱱᱟ, ᱚᱱᱟ ᱞᱟᱹᱜᱤᱫ᱾ ᱤᱧ ᱱᱚᱜᱼᱚᱭ ᱞᱩᱜᱽᱲᱤ ᱠᱚᱧ ᱛᱟᱥᱮ ᱦᱩᱭ ᱠᱮᱜᱼᱟ, ᱦᱮᱸ ᱥᱮ᱾ ᱛᱮᱦᱮᱧ ᱵᱮᱰᱥᱤᱴ ᱠᱚ ᱠᱟᱹᱴᱤᱡ ᱥᱟᱯᱷᱟ ᱦᱩᱭᱱᱟ᱾ ᱟᱨ ᱱᱤᱛᱚᱜ ᱛᱚᱵᱮ ᱤᱧ ᱩᱢ ᱞᱮᱱ ᱜᱤᱧ, ᱦᱮᱸ ᱥᱮ᱾ ᱟᱨ ᱩᱢ ᱯᱚᱨᱮ ᱟᱨᱦᱚᱸ ᱵᱞᱚᱜ ᱠᱚ ᱧᱮᱞᱟ᱾ ᱛᱮᱦᱮᱧ ᱫᱚ ᱩᱢ ᱦᱚᱸ ᱟᱹᱣᱨᱤᱧ ᱩᱢᱩᱜᱼᱟ, ᱥᱤᱨᱯ ᱞᱩᱜᱽᱲᱤ ᱜᱮ ᱢᱟᱲᱟᱝ ᱤᱧ ᱥᱟᱯᱷᱟᱭᱮᱫ ᱛᱟᱦᱮᱸ ᱠᱟᱱᱟ᱾ ᱛᱚᱵᱮ ᱠᱷᱟᱱ ᱫᱮᱞᱟ ᱟᱨ ᱤᱧ ᱱᱤᱛᱚᱜ ᱩᱢ ᱞᱮᱱ ᱜᱤᱧ᱾ ᱟᱨ ᱤᱧ ᱱᱤᱛᱚᱜ ᱩᱢ ᱵᱟᱲᱟ ᱦᱮᱡ ᱮᱱᱟ ᱥᱮ, ᱟᱨ ᱤᱧ ᱱᱤᱛᱚᱜ ᱫᱟᱠᱟᱧ ᱞᱩ ᱞᱟᱹᱜᱤᱫ ᱥᱮ, ᱫᱟᱠᱟ ᱫᱚᱢᱮ ᱡᱳᱨ ᱨᱮᱸᱜᱮᱡ ᱟᱠᱟᱫᱤᱧᱟ ᱵᱷᱟᱹᱭ᱾ ᱫᱟᱠᱟᱧ ᱞᱩ ᱞᱮᱜᱮ᱾ ᱛᱮᱦᱮᱧ ᱫᱚ ᱩᱛᱩ ᱞᱮᱫ ᱟᱨ ᱪᱚᱞᱚ ᱛᱚᱵᱮ ᱱᱤᱛᱚᱜ ᱤᱧ ᱡᱚᱢ ᱞᱮᱜᱮ᱾ ᱟᱨ ᱤᱧ ᱱᱚᱛᱮ ᱨᱮ ᱜᱟᱫᱤᱧ ᱛᱟᱥᱮ ᱟᱠᱟᱫ, ᱛᱚ ᱱᱚᱣᱟ ᱦᱟᱹᱦᱟᱹᱨ ᱜᱤᱧ ᱪᱟᱞᱟᱜ ᱠᱟᱱᱟ ᱦᱮᱸ ᱥᱮ ᱱᱤᱛᱚᱜ᱾ ᱟᱨ ᱤᱧ ᱱᱤᱛᱚᱜ ᱱᱚᱣᱟ ᱜᱟᱫᱤ ᱦᱟᱹᱨᱤᱧ ᱦᱮᱡ ᱟᱠᱟᱱᱟ, ᱱᱚᱜᱼᱚᱭ ᱱᱚᱰᱮ ᱜᱟᱫᱤᱧ ᱛᱟᱥᱮ ᱟᱠᱟᱫᱼᱟ ᱦᱮᱸ ᱥᱮ, ᱮᱱᱠᱷᱟᱱ ᱫᱚ ᱱᱚᱣᱟ ᱦᱟᱹᱨᱤᱧ ᱦᱮᱡ ᱟᱠᱟᱱᱟ᱾ ᱟᱨ ᱱᱤᱛᱚᱜ ᱵᱟᱡᱟᱜ ᱠᱟᱱᱟ ᱛᱤᱱᱟᱹᱜ? ᱱᱤᱛᱚᱜ ᱵᱟᱡᱟᱜ ᱠᱟᱱᱟ 2:30, ᱟᱨ ᱱᱚᱣᱟ ᱜᱟᱫᱤᱧ ᱦᱟᱹᱨ ᱤᱫᱤ ᱞᱮᱜᱮ ᱦᱮᱸ ᱥᱮ᱾ ᱟᱨ ᱛᱚᱵᱮ ᱱᱤᱛᱚᱜ ᱤᱧ ᱥᱟᱢᱴᱟᱣ ᱞᱮᱜᱮ᱾ ᱟᱨ ᱱᱤᱛᱚᱜ ᱛᱟᱨᱟᱥᱤᱧ ᱨᱮ ᱟᱯᱮ ᱡᱚᱛᱚ ᱠᱚ, ᱟᱨ ᱱᱤᱛᱚᱜ ᱤᱧ ᱱᱚᱜᱼᱚᱭ ᱛᱮ ᱱᱚᱣᱟ ᱡᱚᱠᱷᱮᱡ ᱤᱧ ᱯᱟᱲᱦᱟᱣᱮᱫᱼᱟ 20 ᱯᱟᱱᱱᱟ ᱦᱮᱸ ᱥᱮ, ᱱᱤᱛᱚᱜ ᱱᱚᱣᱟ ᱠᱤᱪᱷᱩᱧ ᱯᱟᱲᱦᱟᱣᱮᱫᱼᱟ ᱦᱮᱸ ᱥᱮ᱾ ᱟᱨ ᱱᱚᱣᱟ ᱠᱤᱪᱷᱩᱧ ᱯᱟᱲᱦᱟᱣ ᱞᱟᱹᱜᱤᱫ᱾ ᱛᱚ ᱱᱚᱣᱟ ᱨᱮ ᱢᱤᱫᱴᱤᱡ ᱥᱮᱨᱮᱧ ᱚᱞ ᱟᱠᱟᱱ ᱦᱮᱸ ᱥᱮ, ᱟᱨ ᱚᱱᱟ ᱥᱮᱨᱮᱧ ᱡᱟᱦᱟᱸ ᱞᱟᱹᱭᱟᱠᱚ ᱪᱮᱫ ᱥᱮᱨᱮᱧ, ᱯᱟᱛᱟ ᱥᱮᱨᱮᱧ ᱠᱟᱱᱟ ᱦᱮᱸ ᱥᱮ᱾ ᱟᱨ ᱛᱚᱵᱮ ᱱᱟᱦᱟᱜ ᱚᱱᱟᱜᱮ ᱵᱟᱨ ᱞᱟᱭᱤᱱ ᱯᱟᱲᱦᱟᱣ ᱠᱟᱛᱮ ᱱᱟᱦᱟᱜ ᱤᱧ ᱟᱸᱡᱚᱢ ᱟᱯᱮᱭᱟ ᱦᱮᱸ ᱥᱮ᱾ ᱭᱟᱱᱤ ᱠᱤ ᱪᱷᱚ ᱞᱟᱭᱤᱱ ᱢᱮᱱᱟᱜᱼᱟ ᱥᱮ, ᱪᱷᱚ ᱞᱟᱭᱤᱱ ᱢᱮᱱᱟᱜᱼᱟ, ᱟᱨ ᱚᱱᱟ ᱯᱟᱲᱦᱟᱣ ᱠᱟᱛᱮ ᱟᱸᱡᱚᱢ ᱟᱯᱮ ᱠᱤ ᱚᱱᱟ ᱪᱮᱫ ᱞᱮᱠᱟ ᱥᱮᱨᱮᱧ ᱠᱟᱱᱟ ᱦᱮᱸ ᱥᱮ᱾ ᱟᱨ ᱪᱟᱹᱭᱜᱟᱹᱲ ᱯᱟᱥᱴᱟ ᱡᱟᱨᱟ ᱨᱮ, ᱟᱨ ᱡᱟᱨᱟ ᱫᱚ ᱪᱮᱫ ᱠᱚ ᱞᱟᱹᱭᱟ, ᱠᱚᱢᱮᱱᱴ ᱠᱟᱛᱮ ᱞᱟᱹᱭ ᱯᱮ, ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ ᱦᱮᱸ ᱥᱮ᱾ ᱵᱤᱫᱩᱭ ᱫᱟᱬᱟ ᱵᱟᱲᱟᱭ ᱠᱟᱱᱟ ᱩᱱ ᱡᱚᱠᱷᱚᱡ ᱦᱮᱸ ᱥᱮ, ᱵᱤᱫᱩ ᱢᱮᱱ ᱠᱮᱫᱟ, ᱚᱛᱮ ᱚᱠᱚᱭᱮ ᱥᱮᱨᱮᱧ ᱮᱫᱟ? ᱟᱫᱚᱭ ᱟᱛᱮᱱ ᱛᱷᱤᱨ ᱟᱠᱟᱫᱟ᱾ ᱯᱷᱟᱨᱟᱠ ᱧᱚᱜ ᱨᱮ ᱥᱮᱨᱮᱧ ᱟᱸᱡᱚᱢᱮᱱᱟ᱾ ᱯᱟᱛᱟ ᱥᱮᱨᱮᱧ ᱦᱮᱸ ᱥᱮ᱾ ᱛᱚ ᱯᱟᱛᱟ ᱥᱮᱨᱮᱧ ᱟᱸᱡᱚᱢᱚᱜ ᱠᱟᱱᱟ, ᱛᱚ ᱚᱱᱟ ᱥᱮᱨᱮᱧ ᱟᱸᱡᱚᱢ ᱟᱯᱮᱧ ᱪᱮᱫ ᱞᱮᱠᱟ ᱥᱮ᱾ ᱞᱮ ᱞᱮᱜᱮ ᱡᱟᱞᱟ ᱨᱮ ᱨᱤᱞᱟᱹᱢᱟᱞᱟ ᱫᱟᱜ ᱛᱟᱞᱟᱨᱮ, ᱯᱚᱨᱟᱭᱱᱤ ᱦᱚᱦᱚ ᱞᱮᱠᱟ, ᱯᱚᱨᱟᱭᱱᱤ ᱞᱟᱸᱫᱟᱭ ᱞᱮᱠᱟ᱾ ᱫᱟᱲᱮ ᱠᱷᱟᱱᱤᱧ ᱦᱩᱱᱟᱹᱝ ᱥᱮᱬᱟ ᱠᱷᱟᱱᱤᱧ ᱯᱚᱨᱟᱭᱱᱤ ᱛᱤᱭᱳᱜ ᱠᱮᱢᱟᱹᱧ, ᱯᱚᱨᱟᱭᱱᱤ ᱵᱟᱦᱟ ᱠᱮᱢᱟᱹᱧ᱾ ᱛᱚ ᱠᱷᱟᱱ ᱱᱚᱜᱼᱚ ᱱᱚᱝᱠᱟ ᱥᱮᱨᱮᱧ ᱚᱞ ᱟᱠᱟᱱᱟ ᱥᱮ᱾ ᱟᱨ ᱱᱚᱣᱟ ᱥᱮᱨᱮᱧ ᱱᱚᱜᱼᱚᱭ ᱛᱟᱹᱨᱤᱡ ᱱᱚᱣᱟ ᱫᱮᱠᱷᱟᱣ ᱟᱯᱮ ᱠᱟᱱᱟ ᱥᱮ᱾ ᱱᱚᱜᱼᱚᱭ ᱛᱟᱹᱨᱤᱡ ᱥᱮ᱾ ᱫᱮᱠᱷᱟᱣ ᱟᱯᱮ ᱠᱟᱱᱟ᱾ ᱟᱨ ᱱᱚᱜᱼᱚ ᱱᱟ ᱥᱮᱨᱮᱧ ᱱᱚᱜᱼᱚᱭ᱾ ᱱᱚᱣᱟ ᱥᱮᱨᱮᱧ ᱛᱟᱭᱱᱚᱢ ᱤᱧ ᱯᱟᱲᱦᱟᱜᱼᱟ᱾ ᱞᱮ ᱞᱮᱜᱮᱡ ᱡᱟᱞᱟ ᱨᱮ ᱨᱤᱞᱟᱹᱢᱟᱞᱟ ᱫᱟᱜ ᱛᱟᱞᱟ ᱨᱮ, ᱯᱚᱨᱟᱭᱱᱤ ᱦᱚᱦᱚ ᱞᱮᱠᱟᱭ, ᱯᱚᱨᱟᱭᱱᱤ ᱞᱟᱸᱫᱟ ᱞᱮᱠᱟᱭ᱾ ᱫᱟᱲᱮ ᱠᱷᱟᱱᱤᱧ ᱦᱩᱱᱟᱹᱝ ᱥᱮᱬᱟ ᱠᱷᱟᱱᱤᱧ, ᱯᱚᱨᱟᱭᱱᱤ ᱛᱤᱭᱳᱜ ᱠᱮᱢᱟᱹᱧ, ᱯᱚᱨᱟᱭᱱᱤ ᱵᱟᱦᱟ ᱠᱮᱢᱟᱹᱧ᱾ ᱛᱟᱦᱮᱸ ᱠᱟᱱᱟ ᱟᱹᱰᱤ ᱪᱮᱦᱨᱟ ᱜᱮᱭᱟ᱾ ᱟᱨ ᱤᱧ ᱫᱚ ᱥᱮᱨᱮᱧ ᱠᱚᱫᱚ ᱵᱟᱹᱧ ᱵᱟᱲᱟᱭᱟ ᱦᱮᱸ ᱥᱮ, ᱛᱚ ᱟᱹᱰᱤ ᱮᱠᱴᱩ ᱯᱟᱲᱦᱟᱣ ᱠᱟᱛᱮ ᱟᱹᱰᱤ ᱪᱮᱦᱨᱟ ᱵᱩᱡᱷᱟᱹᱣ ᱠᱮᱫᱟᱹᱧ᱾ ᱛᱚ ᱱᱚᱣᱟ ᱥᱮᱨᱮᱧ ᱦᱚᱸ ᱟᱸᱡᱚᱢ ᱨᱮ ᱟᱹᱰᱤ ᱪᱮᱦᱨᱟ ᱟᱸᱡᱚᱢᱚᱜ ᱠᱟᱱᱟ᱾ ᱟᱨ ᱱᱚᱣᱟ ᱫᱚ ᱳᱞᱰ ᱥᱮᱨᱮᱧ ᱠᱟᱱᱟ ᱥᱮ, ᱮᱱᱠᱷᱟᱱ ᱳᱞᱰ ᱥᱮᱨᱮᱧ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱠᱚ ᱡᱚᱛᱚ ᱢᱚᱛᱞᱚᱵ ᱚᱨ ᱞᱟᱥᱴ ᱨᱮ ᱡᱚᱛᱚ ᱚᱨ ᱦᱩᱭᱩᱜᱼᱟ, ᱛᱚᱵᱮ ᱮᱱᱟ ᱟᱹᱰᱤ ᱪᱮᱦᱨᱟ ᱵᱩᱡᱷᱟᱹᱜᱼᱟ ᱥᱮ, ᱟᱨ ᱟᱹᱰᱤ ᱪᱮᱦᱨᱟ ᱵᱩᱡᱷᱟᱹᱜᱼᱟ᱾ ᱟᱨ ᱵᱮᱥ ᱜᱮᱭᱟ ᱳᱞᱰ ᱥᱮᱨᱮᱧ ᱦᱚᱸ, ᱢᱚᱛᱞᱚᱵ ᱯᱩᱨᱟᱱᱟ ᱡᱟᱢᱟᱱᱟ ᱥᱮᱨᱮᱧ ᱠᱚ ᱥᱮ ᱟᱹᱰᱤ ᱵᱮᱥ ᱜᱮᱭᱟ᱾ ᱪᱤᱠᱟᱹᱛᱮ ᱢᱮᱱᱟ ᱚᱱᱟ ᱡᱚᱛᱚ ᱦᱚᱲ ᱟᱸᱡᱚᱢ ᱞᱮᱠᱟ ᱜᱟᱱᱚᱜᱼᱟ, ᱞᱮᱠᱤᱱ ᱟᱨ ᱱᱮᱛᱟᱨᱟᱜ ᱥᱮᱨᱮᱧ ᱦᱚᱸ ᱵᱮᱥ ᱜᱮᱭᱟ᱾ ᱟᱨ ᱱᱮᱛᱟᱨᱟᱜ ᱥᱮᱨᱮᱧ ᱨᱮ ᱪᱮᱫ ᱢᱮᱱᱟᱜᱼᱟ, ᱡᱟᱫᱟ ᱢᱚᱛᱞᱚᱵ ᱠᱤ ᱨᱳᱢᱟᱱᱴᱤᱠ ᱴᱟᱭᱤᱯᱟᱜ ᱱᱤᱛᱚᱜᱟᱜ ᱥᱮᱨᱮᱧ ᱠᱚᱫᱚ ᱢᱮᱱᱟᱜᱼᱟ ᱡᱟᱹᱥᱛᱤ, ᱦᱮᱸ ᱥᱮ᱾ ᱡᱟᱦᱟᱸ ᱛᱤᱱᱟᱹᱜ ᱮᱞᱵᱟᱢ ᱱᱤᱛᱚᱜ ᱚᱰᱚᱠᱚᱜ ᱠᱟᱱᱟ, ᱚᱱᱠᱟᱱ ᱥᱮᱨᱮᱧ ᱠᱚ ᱢᱮᱱᱟᱜ ᱜᱮᱭᱟ ᱥᱮ, ᱡᱚᱛᱚ ᱦᱚᱲᱟᱜ ᱚᱱᱠᱟᱱ, ᱞᱮᱠᱤᱱ ᱡᱟᱫᱟᱛᱟᱨ ᱫᱚ ᱯᱩᱨᱟᱱᱟ ᱥᱮᱨᱮᱧ ᱨᱮ ᱡᱟᱦᱟᱸᱭ ᱠᱚᱯᱮ ᱧᱮᱞ ᱟᱠᱟᱫ ᱠᱷᱟᱱ ᱫᱚ, ᱚᱱᱟᱨᱮ ᱟᱹᱰᱤ ᱪᱮᱦᱨᱟ ᱨᱟᱦᱟ ᱦᱚᱸ ᱟᱸᱡᱚᱢᱚᱜᱼᱟ᱾ ᱟᱨ ᱟᱸᱡᱚᱢ ᱧᱚᱜ ᱛᱮᱦᱚᱸ ᱡᱚᱛᱚ ᱦᱚᱲ ᱟᱸᱡᱚᱢ ᱞᱮᱠᱟ ᱟᱹᱰᱤ ᱪᱮᱦᱨᱟ ᱪᱮᱦᱨᱟ, ᱡᱚᱛᱚ ᱦᱚᱲ ᱟᱸᱡᱚᱢ ᱧᱚᱢ ᱞᱮᱠᱟ ᱚᱱᱠᱟᱱ ᱥᱮᱨᱮᱧ ᱠᱚ᱾ ᱛᱚ ᱡᱟᱫᱟᱛᱟᱨ ᱤᱧ ᱫᱚ ᱚᱞ ᱵᱟᱞᱟ ᱥᱮᱨᱮᱧ, ᱢᱚᱛᱞᱚᱵ ᱨᱟᱦᱟ ᱟᱹᱰᱤ ᱪᱮᱦᱨᱟ ᱠᱩᱥᱤᱭᱟᱜ ᱟᱹᱧ ᱥᱮᱨᱮᱧ, ᱡᱟᱦᱟᱸ ᱜᱮ ᱯᱟᱛᱟ ᱦᱩᱭᱮᱱ, ᱥᱚᱦᱨᱟᱭ ᱦᱩᱭᱮᱱ, ᱡᱟᱦᱟᱸ ᱥᱮᱨᱮᱧ ᱜᱮ ᱦᱩᱭᱮᱱ, ᱛᱚ ᱚᱱᱠᱟ ᱤᱧ ᱫᱚ ᱟᱹᱰᱤ ᱪᱮᱦᱨᱟ ᱠᱩᱥᱤᱭᱟᱜ ᱟᱹᱧ᱾ ᱟᱨ ᱠᱚᱢᱮᱱᱴ ᱠᱟᱛᱮ ᱞᱟᱹᱭ ᱯᱮ ᱦᱮᱸ ᱥᱮ, ᱪᱮᱫ ᱞᱮᱠᱟ ᱱᱚᱣᱟ ᱥᱮᱨᱮᱧ ᱵᱩᱡᱷᱟᱹᱣ ᱠᱮᱜᱼᱟ ᱯᱮ? ᱤᱧ ᱢᱟ ᱱᱚᱣᱟ ᱥᱮᱨᱮᱧ ᱟᱹᱰᱤ ᱪᱮᱦᱨᱟ ᱠᱩᱥᱤᱭᱟᱜ ᱟᱹᱧ ᱦᱮᱸ ᱥᱮ᱾ ᱛᱚ ᱨᱟᱦᱟ ᱦᱚᱸ, ᱡᱟᱭᱦᱳᱠ ᱨᱟᱦᱟ ᱢᱟ ᱵᱟᱝ ᱜᱟᱱᱚᱜ ᱜᱮᱭᱟ, ᱪᱤᱠᱟᱹᱛᱮ ᱤᱧ ᱛᱷᱚᱲᱤ ᱥᱤᱝᱜᱟᱨ ᱠᱟᱹᱱᱟᱹᱧ ᱫᱚ ᱚᱱᱟ ᱯᱩᱨᱟᱹ ᱨᱟᱦᱟ ᱜᱟᱱ ᱦᱮᱸ ᱥᱮ᱾ ᱛᱚ ᱟᱨ ᱱᱚᱣᱟ ᱫᱚ ᱤᱧ ᱱᱤᱡᱮ ᱛᱮᱜᱮ ᱮᱠᱴᱩ ᱨᱟᱦᱟ ᱵᱮᱱᱟᱣ ᱟᱠᱟᱫ ᱟᱹᱧ ᱦᱮᱸ ᱥᱮ᱾ ᱱᱚᱣᱟ ᱱᱤᱡᱮ ᱛᱮᱜᱮᱧ ᱨᱟᱦᱟ ᱵᱮᱱᱟᱣ ᱟᱠᱟᱫ ᱟᱹᱧ, ᱪᱮᱫ ᱞᱮᱠᱟ ᱠᱚᱢᱮᱱᱴ ᱠᱟᱛᱮ ᱛᱟᱵᱚ ᱞᱟᱹᱭ ᱯᱮ ᱤᱧᱟᱹᱜ᱾ ᱟᱨ ᱴᱷᱤᱠ ᱜᱮᱭᱟ ᱛᱚᱵᱮ, ᱱᱤᱛᱚᱜ ᱫᱚ ᱱᱤᱱᱟᱹᱜ ᱜᱤᱧ ᱠᱟᱛᱷᱟ ᱞᱮᱜᱮ᱾ ᱛᱚ ᱠᱟᱹᱪᱷᱤ ᱟᱨ ᱱᱚᱜᱼᱚᱭ ᱯᱟᱲᱦᱟᱣ ᱠᱟᱜ ᱟᱹᱧ, ᱱᱤᱛᱚᱜ ᱯᱮᱭᱟ ᱯᱮᱡᱽ ᱤᱧ ᱯᱟᱲᱦᱟᱣ ᱠᱟᱜᱼᱟ, ᱟᱨ ᱠᱚᱢ ᱥᱮ ᱠᱚᱢ ᱟᱨ ᱵᱟᱨᱭᱟ ᱯᱮᱡᱽ ᱤᱧ ᱯᱟᱲᱦᱟᱣ ᱞᱮᱜᱮ, ᱟᱨ ᱩᱥᱠᱮ ᱵᱟᱫ ᱧᱟᱯᱟᱢᱚᱜᱼᱟ ᱟᱨᱦᱚᱸ᱾ ᱟᱨ ᱱᱤᱛᱚᱜ ᱢᱟ 4ᱴᱟ ᱦᱩᱭᱮᱱ ᱜᱮᱭᱟ ᱦᱮᱸ ᱥᱮ᱾ ᱚ, 4ᱴᱟ ᱦᱩᱭᱮᱱ ᱜᱮᱭᱟ᱾ ᱟᱨ ᱩᱥᱠᱮ ᱵᱟᱫ ᱟᱨ ᱠᱚᱢ ᱥᱮ ᱠᱚᱢ ᱟᱨ 10-15 ᱢᱤᱱᱤᱴ ᱤᱧ ᱯᱟᱲᱦᱟᱣ ᱞᱮᱜᱮ, ᱟᱨ ᱩᱥᱠᱮ ᱵᱟᱫ ᱦᱚᱸ, ᱩᱥᱠᱮ ᱵᱟᱫ ᱟᱹᱭᱩᱵ ᱨᱮᱱᱟᱜ ᱵᱞᱚᱜ ᱛᱤᱧ ᱵᱟᱲᱟᱭᱟ, ᱟᱹᱭᱩᱵ ᱨᱮᱱᱟᱜ ᱯᱷᱤᱨ ᱚᱱᱛᱮ ᱤᱧᱟᱹᱜ ᱠᱟᱹᱢᱤ ᱛᱤᱧ ᱦᱮᱸ ᱥᱮ᱾ ᱛᱚ ᱟᱨ ᱱᱚᱣᱟ ᱤᱧᱟᱹᱜ ᱡᱟᱭᱜᱟ ᱛᱤᱧ ᱯᱷᱮᱵᱟᱨᱮᱴ ᱯᱞᱮᱥ ᱠᱟᱱᱟ ᱱᱚᱰᱮ᱾ ᱴᱷᱤᱠ ᱜᱮᱭᱟ ᱛᱚᱵᱮ, ᱟᱨ ᱯᱚᱨᱮᱛᱮ᱾ ᱟᱨ ᱱᱤᱛᱚᱜ 5ᱴᱟ ᱥᱟᱰᱮ ᱠᱟᱱᱟ, ᱞᱩᱜᱽᱲᱤ ᱠᱚᱧ ᱦᱟᱹᱨ ᱠᱮᱜᱼᱟ ᱱᱚᱜᱼᱚᱭ ᱛᱟᱹᱨᱤ, ᱟᱨ ᱱᱤᱛᱚᱜ ᱤᱧ ᱞᱟᱛᱟᱨ ᱤᱧ ᱟᱬᱜᱚ ᱞᱮᱱ ᱜᱮ᱾ ᱯᱮ 6:20 ᱦᱩᱭᱩᱜ ᱠᱟᱱᱟ ᱱᱤᱛᱚᱜ, ᱥᱮ 6 ᱥᱟᱰᱮ ᱠᱟᱛᱮ 20 ᱢᱤᱱᱤᱴ ᱦᱩᱭᱩᱜ ᱠᱟᱱᱟ ᱱᱤᱛᱚᱜ᱾ ᱟᱨ ᱤᱧ ᱱᱤᱛᱚᱜ ᱫᱟᱠᱟ ᱠᱚ ᱪᱚᱸᱫᱟ ᱦᱩᱭ ᱟᱠᱟᱫᱟᱹᱧ᱾ ᱛᱚ ᱫᱟᱠᱟ ᱪᱚᱸᱫᱟ ᱪᱚᱸᱫᱟ ᱜᱮ ᱱᱤᱛᱚᱜ ᱱᱚᱰᱮ, ᱟᱨ ᱱᱚᱣᱟ ᱨᱮᱫᱚ ᱟᱞᱮ ᱱᱚᱜᱼᱚᱭ ᱛᱟᱹᱨᱤ ᱪᱟᱴᱟᱭ ᱮᱢ ᱟᱠᱟᱫ ᱞᱮ, ᱪᱟᱴᱟᱭ, ᱟᱨ ᱱᱚᱣᱟ ᱦᱚᱸ ᱪᱟᱴᱟᱭ ᱠᱟᱱᱟ᱾ ᱟᱨ ᱚᱱᱟ ᱪᱚᱴ ᱨᱮ ᱱᱤᱛᱚᱜ ᱜᱟᱫᱤ ᱟᱴᱮᱫ ᱦᱮᱸ ᱥᱮ᱾ ᱛᱚ ᱱᱤᱛᱚᱜ ᱱᱚᱣᱟ ᱮᱱᱟᱝ ᱥᱤᱛᱩᱝ ᱨᱤᱧ ᱛᱟᱥᱮ ᱞᱟᱜᱼᱟ, ᱛᱚ ᱛᱚᱵᱮ ᱛᱟᱞᱟ ᱢᱟᱞᱟ ᱨᱮ ᱵᱟᱦᱮᱨ᱾ ᱟᱹᱰᱤ ᱪᱮᱦᱨᱟ ᱞᱚᱞᱚ ᱞᱚᱞᱚ ᱵᱩᱡᱷᱟᱹᱜᱼᱟ᱾ ᱱᱤᱛᱚᱜ ᱤᱭᱟᱹᱭᱮᱱᱟ ᱥᱮ᱾ ᱟᱨ ᱱᱚᱣᱟ ᱛᱟᱦᱮᱸ ᱥᱤᱛᱩᱝ ᱨᱮ ᱛᱟᱥᱮ ᱞᱟᱹᱜᱤᱫ ᱟᱹᱰᱤ ᱪᱮᱦᱨᱟ᱾ ᱟᱴᱮᱫ ᱦᱩᱭᱱᱟ ᱠᱟᱹᱴᱤᱡ᱾ ᱮᱰᱤᱴᱤᱝ ᱠᱚᱫᱚ ᱵᱟᱭ ᱠᱚᱢᱯᱞᱤᱴ ᱟᱠᱟᱱᱟ ᱥᱮ, ᱟᱫᱚ ᱫᱟᱠᱟ ᱛᱤᱧ ᱯᱟᱞᱮᱧ ᱤᱥᱤᱱᱚᱜ ᱠᱟᱱᱟ, ᱦᱟᱯᱮ ᱥᱮᱧ ᱛᱩᱱᱩᱢ ᱞᱮᱜᱮ᱾ ᱱᱤᱛᱚᱜ ᱫᱟᱠᱟ ᱛᱤᱧ ᱤᱥᱤᱱ ᱦᱩᱭᱱᱟ, ᱱᱚᱜᱼᱚᱭ ᱛᱟᱹᱨᱤᱡ, ᱱᱚᱜᱼᱚᱭ ᱯᱩᱨᱟᱹ ᱫᱟᱠᱟ ᱤᱥᱤᱱ ᱦᱩᱭᱱᱟ᱾ ᱛᱚ ᱱᱤᱛᱚᱜ ᱫᱟᱠᱟᱧ ᱟᱬᱜᱚ ᱞᱮᱜᱮ ᱥᱮ, ᱟᱨ ᱫᱟᱠᱟ ᱟᱬᱜᱚ ᱯᱚᱨᱮ ᱩᱥᱠᱮ ᱵᱟᱫ ᱟᱨᱦᱚᱸ ᱮᱰᱤᱴᱤᱝ ᱠᱚᱢᱯᱞᱤᱴ ᱟᱹᱧ᱾ ᱟᱨ ᱪᱮᱫ ᱞᱟᱹᱭ, ᱛᱮᱦᱮᱧ ᱫᱚ ᱚᱱᱟ ᱩᱛᱩ ᱛᱤᱧ ᱥᱟᱨᱮᱡ ᱟᱠᱟᱱᱟ᱾ ᱵᱟᱹᱱᱩᱜ ᱟᱱᱟ, ᱮᱠᱴᱩ ᱦᱚᱛᱚᱫ ᱢᱮᱱᱟᱜᱼᱟ, ᱪᱮᱫ ᱤᱧ ᱩᱛᱩᱭᱟ? ᱚᱦᱚ, ᱟᱹᱞᱩ ᱨᱮᱱᱟᱜ ᱪᱚᱠᱷᱟ᱾ ᱛᱮᱦᱮᱧ ᱫᱚ ᱫᱟᱹᱞ ᱟᱨ ᱟᱹᱞᱩ ᱨᱮᱱᱟᱜ ᱪᱚᱠᱷᱟᱧ ᱛᱮᱭᱟᱨᱟ᱾ ᱛᱚᱵᱮ ᱠᱷᱟᱱ ᱛᱮᱦᱮᱧᱟᱜ ᱵᱷᱞᱚᱜ, ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ ᱥᱮ᱾ ᱟᱨ ᱥᱟᱹᱜᱩᱱ ᱧᱤᱫᱟᱹ ᱟᱨ ᱱᱟᱯᱟᱭ ᱛᱮ ᱛᱟᱦᱮᱱ ᱯᱮ᱾ ᱟᱨ ᱛᱮᱦᱮᱧᱟᱜ ᱵᱷᱤᱰᱤᱭᱳ ᱠᱚ ᱡᱩᱫᱤ ᱯᱮ ᱠᱩᱥᱤᱭᱟᱜ ᱮᱱᱠᱷᱟᱱ ᱫᱚ ᱞᱟᱭᱤᱠ ᱯᱮ ᱟᱨ ᱞᱟᱭᱤᱠ ᱯᱮ ᱟᱨ ᱠᱚᱢᱮᱱᱴ ᱛᱚᱨᱟ ᱠᱟᱜ ᱯᱮ, ᱟᱨ ᱠᱚᱢᱮᱱᱴ ᱯᱮ ᱪᱮᱫ ᱞᱮᱠᱟ ᱯᱮ ᱵᱩᱡᱷᱟᱹᱣ ᱠᱮᱜᱼᱟ᱾ ᱴᱷᱤᱠ ᱜᱮᱭᱟ, ᱛᱚᱵᱮ ᱟᱨᱦᱚᱸ ᱱᱮᱠᱥᱴ ᱵᱷᱤᱰᱤᱭᱳ ᱨᱮ ᱧᱟᱯᱟᱢ ᱟᱵᱚᱱ᱾ ᱴᱷᱤᱠ ᱜᱮᱭᱟ, ᱵᱟᱭ ᱵᱟᱭ, ᱥᱟᱹᱜᱩᱱ ᱧᱤᱫᱟᱹ᱾